ᱛᱮᱦᱮᱧ ᱱᱚᱣᱟ ᱞᱟᱞᱜᱚᱲ ᱪᱟᱸᱜᱟ ᱥᱮᱢᱞᱮᱫ ᱦᱮᱡ ᱦᱩᱭ ᱟᱠᱟᱱᱟ᱾ ᱞᱟᱞᱜᱚᱲ ᱪᱟᱸᱜᱟ ᱥᱮᱢᱞᱮᱫ ᱯᱟᱦᱴᱟ ᱥᱮᱫ ᱠᱷᱚᱱ ᱛᱮᱦᱮᱧ ᱢᱤᱫᱴᱟᱝ, ᱡᱟᱦᱟᱸ ᱢᱟᱪᱮᱫ ᱢᱟᱦᱟ ᱠᱟᱱ ᱫᱚ 5 ᱥᱮᱯᱴᱮᱢᱵᱚᱨ, ᱚᱱᱟ ᱞᱟᱥᱟᱲᱦᱮᱫ ᱛᱮ ᱢᱟᱪᱮᱫ ᱢᱟᱦᱟ ᱠᱚ ᱥᱟᱯᱲᱟᱣ ᱞᱮᱫᱟ᱾ ᱚᱱᱟ ᱢᱟᱪᱮᱫ ᱢᱟᱦᱟ ᱨᱮᱜᱮ ᱱᱚᱜᱼᱚᱭ ᱵᱚᱱ ᱧᱟᱢ ᱟᱠᱟᱫ ᱠᱚᱣᱟ ᱯᱟᱹᱴᱷᱩᱣᱟᱹ ᱢᱟᱹᱭ ᱵᱟᱹᱵᱩ ᱠᱚ᱾ ᱢᱟ ᱥᱟᱱᱟᱢ ᱠᱚᱜᱮ ᱡᱚᱦᱟᱨ᱾ ᱡᱚᱦᱟᱨ᱾ ᱛᱮᱦᱮᱧ ᱡᱟᱦᱟᱸ ᱢᱟᱱᱟᱣ ᱦᱩᱭᱮᱱ ᱫᱚ, ᱚᱱᱟ ᱪᱮᱫ ᱯᱮ ᱢᱟᱱᱟᱣ ᱠᱮᱫᱟ? 5 ᱥᱮᱯᱴᱮᱢᱵᱚᱨ ᱛᱚ ᱢᱟᱪᱮᱫ ᱢᱟᱦᱟ ᱞᱮ ᱢᱟᱱᱟᱣ ᱠᱮᱫᱟ᱾ ᱟᱯᱮ ᱫᱚ ᱚᱠᱟ ᱪᱟᱱᱟᱪ ᱯᱮ ᱯᱟᱲᱦᱟᱜᱼᱟ? ᱞᱟᱞᱜᱚᱲ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱯᱟᱹᱴᱷᱩᱣᱟᱹ᱾ ᱚᱠᱟ ᱪᱟᱱᱟᱪ ᱟᱯᱮ ᱤᱭᱟᱹ ᱠᱟᱱ ᱛᱟᱯᱮᱭᱟ? ᱚᱠᱟ ᱠᱳᱨᱥ ᱠᱟᱱᱟ ᱱᱤᱛᱚᱜ ᱫᱚ? ᱰᱤᱯᱞᱳᱢᱟ ᱠᱳᱨᱥ ᱟᱨ ᱥᱟᱨᱴᱤᱯᱷᱤᱠᱮᱴ ᱠᱳᱨᱥ ᱵᱟᱱᱟᱨ ᱜᱮ ᱡᱚᱛᱚ᱾ ᱟᱪᱪᱷᱟ, ᱟᱪᱪᱷᱟ, ᱰᱤᱯᱞᱳᱢᱟ ᱨᱮᱱ ᱦᱚᱸ ᱢᱮᱱᱟᱜ ᱯᱮᱭᱟ, ᱥᱟᱨᱴᱤᱯᱷᱤᱠᱮᱴ ᱦᱚᱸ ᱢᱮᱱᱟᱜ ᱯᱮᱭᱟ᱾ ᱟᱫᱚ ᱱᱚᱣᱟ ᱡᱟᱦᱟᱸ ᱢᱟᱱᱟᱜ ᱠᱟᱱ ᱫᱚ, ᱱᱚᱣᱟ ᱫᱚ ᱛᱤᱥ ᱠᱷᱚᱱ ᱢᱟᱱᱟᱜ ᱠᱟᱱᱟ? ᱫᱤᱱ ᱠᱟᱞᱚᱢ ᱦᱚᱸ ᱢᱟᱱᱟᱣ ᱦᱩᱭ ᱞᱮᱱᱟ? ᱦᱮᱸ, ᱫᱤᱱ ᱠᱟᱞᱚᱢ ᱦᱚᱸᱞᱮ ᱢᱟᱱᱟᱣ ᱠᱮᱫᱟ ᱱᱚᱝᱠᱟ ᱜᱮ, ᱟᱨᱚ ᱱᱮᱥ ᱦᱚᱸ᱾ ᱱᱚᱣᱟ ᱢᱟᱱᱟᱣ ᱨᱮᱭᱟᱜ ᱡᱚᱛᱷᱟᱛᱛᱚ ᱫᱚ ᱪᱮᱫ ᱠᱟᱱᱟ? ᱛᱮᱦᱮᱧ ᱡᱟᱦᱟᱸ ᱢᱟᱱᱟᱣᱮᱱ ᱫᱚ, ᱚᱱᱟ ᱨᱮᱭᱟᱜ ᱡᱚᱛᱷᱟᱛᱛᱚ ᱫᱚ ᱪᱮᱫ ᱦᱚᱛᱮᱡ ᱛᱮ ᱢᱟᱱᱟᱣ ᱦᱩᱭᱩᱜᱼᱟ? ᱡᱚᱛᱷᱟᱛ ᱫᱚ ᱦᱩᱭᱩᱜ ᱠᱟᱱᱟ, ᱢᱟᱱᱮ, ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱥᱟᱞᱟᱜ ᱟᱞᱮ ᱯᱚᱱᱰᱤᱛ ᱨᱚᱜᱷᱩᱱᱟᱛᱷ ᱢᱩᱨᱢᱩ ᱟᱨ ᱫᱤᱥᱚᱢ ᱨᱮᱱ ᱥᱟᱱᱟᱢ ᱢᱟᱪᱮᱫ, ᱟᱞᱮ ᱠᱚᱨᱮᱱ ᱢᱟᱪᱮᱫ ᱡᱚᱛᱚ ᱜᱮ ᱟᱨᱠᱤ ᱥᱚᱢᱢᱟᱱ ᱞᱮ ᱮᱢᱟ ᱠᱚᱣᱟ ᱟᱨᱠᱤ᱾ ᱟᱪᱪᱷᱟ᱾ ᱱᱚᱣᱟ ᱥᱟᱶᱛᱮ ᱧᱮᱞᱚᱜ ᱠᱟᱱᱟ ᱡᱮ ᱜᱩᱨᱩ ᱜᱚᱢᱠᱮ ᱦᱚᱸ ᱯᱟᱱᱛᱮ ᱨᱮ ᱢᱮᱱᱟᱭᱟ, ᱡᱟᱦᱟᱸ ᱫᱚ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱥᱟᱶ ᱛᱮᱜᱮ᱾ ᱮᱱᱠᱷᱟᱱ ᱱᱤᱛᱚᱜ ᱟᱯᱮ ᱥᱟᱱᱛᱟᱲᱤ ᱛᱮᱯᱮ ᱯᱟᱲᱦᱟᱜ ᱠᱟᱱᱟ ᱥᱮ ᱥᱟᱱᱛᱟᱲᱤ ᱠᱚ ᱰᱤᱯᱞᱳᱢᱟ ᱠᱳᱨᱥ ᱯᱮ ᱠᱚᱨᱟᱣ ᱮᱫᱟ, ᱟᱯᱮ ᱪᱮᱫ ᱞᱮᱠᱟ ᱨᱟᱹᱥᱠᱟᱹ ᱯᱮ ᱟᱴᱠᱟᱨ ᱮᱫᱟ? ᱦᱮᱸ, ᱨᱟᱹᱥᱠᱟᱹ ᱫᱚ ᱵᱷᱟᱜᱮ ᱜᱮ᱾ ᱱᱚᱣᱟ ᱥᱟᱶᱛᱮ ᱟᱯᱮ ᱧᱮᱞᱚᱜ ᱠᱟᱱᱟ ᱡᱮ ᱱᱚᱣᱟ ᱞᱟᱞᱜᱚᱲ ᱪᱟᱸᱜᱟ ᱥᱮᱢᱞᱮᱫ ᱯᱟᱦᱴᱟ ᱥᱮᱫ ᱠᱷᱚᱱ ᱜᱮ ᱡᱚᱥ ᱚᱞᱪᱤᱠᱤ ᱥᱮ ᱢᱤᱥᱚᱱ ᱚᱞᱪᱤᱠᱤ 2025 ᱨᱮᱭᱟᱜ ᱢᱤᱫᱴᱟᱝ ᱠᱟᱹᱢᱤ ᱯᱮ ᱥᱟᱵ ᱟᱠᱟᱫᱟ ᱠᱟᱡᱟᱠ᱾ ᱮᱱᱠᱷᱟᱱ ᱱᱚᱣᱟ ᱤᱫᱤ ᱠᱟᱛᱮ ᱟᱯᱮ ᱪᱮᱫ ᱯᱮ ᱞᱟᱹᱭ ᱟᱠᱚᱣᱟ ᱮᱴᱟᱜ ᱮᱴᱟᱜ ᱟᱨᱦᱚᱸ ᱡᱟᱦᱟᱸ ᱠᱚ ᱫᱤᱥᱚᱢ ᱨᱮᱱ ᱥᱟᱱᱟᱢ ᱠᱚ, ᱟᱭᱳ ᱵᱟᱵᱟ ᱠᱚ, ᱵᱚᱭᱦᱟ ᱢᱤᱥᱤ ᱠᱚ? ᱱᱚᱣᱟ ᱨᱮᱭᱟᱜ ᱡᱚᱥ ᱪᱮᱫ ᱠᱟᱱᱟ? ᱱᱚᱣᱟ ᱨᱮᱱᱟᱜ ᱡᱚᱥ ᱚᱞᱪᱤᱠᱤ ᱛᱮᱠᱚ ᱚᱞ ᱢᱟ, ᱥᱟᱱᱛᱟᱲᱤ ᱯᱟᱹᱨᱥᱤ ᱫᱚ ᱮᱠᱢᱟᱛᱨᱚ ᱢᱟᱱᱮ ᱟᱵᱚ ᱚᱞᱪᱤᱠᱤ ᱛᱮᱜᱮ ᱞᱟᱦᱟ ᱪᱟᱞᱟᱜ ᱢᱟ᱾ ᱟᱨᱦᱚᱸ ᱡᱟᱦᱟᱸᱭ ᱥᱟᱱᱛᱟᱲᱤ ᱢᱤᱰᱤᱭᱟᱢ ᱠᱚ ᱪᱟᱞᱟᱜ ᱠᱟᱱ ᱛᱟᱵᱚᱱᱟ, ᱧᱮᱞᱮᱫ ᱜᱮᱭᱟ ᱯᱮ ᱦᱚᱭᱛᱳ, ᱯᱮ ᱯᱟᱲᱦᱟᱜ ᱠᱟᱱ ᱜᱮᱭᱟ ᱠᱚ, ᱡᱟᱦᱟᱸᱭ ᱠᱚ ᱯᱟᱲᱦᱟᱜ ᱠᱟᱱ ᱛᱟᱵᱚᱱ ᱜᱮᱭᱟ, ᱛᱚ ᱚᱱᱟ ᱤᱫᱤ ᱠᱟᱛᱮ ᱟᱯᱮ ᱪᱮᱫ ᱯᱮ ᱞᱟᱹᱭᱟ? ᱪᱮᱫ ᱞᱮᱠᱟ ᱯᱮ ᱜᱚᱨᱚᱵᱽ ᱟᱴᱠᱟᱨᱮᱫᱟ? ᱱᱚᱣᱟ ᱫᱚ, ᱱᱚᱣᱟ ᱡᱟᱦᱟᱸ ᱠᱟᱱᱟ ᱡᱮ ᱡᱟᱱᱟᱢ ᱟᱲᱟᱝ ᱫᱚ ᱡᱟᱱᱟᱢ ᱮᱸᱜᱟᱛᱟᱜ ᱛᱚᱣᱟ ᱥᱚᱢᱟᱱ, ᱥᱮ ᱟᱭᱳ ᱛᱚᱣᱟ ᱥᱚᱢᱟᱱ ᱜᱮ ᱠᱟᱱᱟ᱾ ᱱᱚᱣᱟ ᱛᱮ ᱦᱚᱸᱜᱼᱚᱭ ᱯᱮ ᱥᱮᱪᱮᱫᱚᱜ ᱠᱟᱱᱟ᱾ ᱛᱤᱨᱞᱟᱹ ᱠᱚ ᱞᱟᱦᱟ ᱨᱮ ᱦᱮᱱᱟᱜ ᱯᱮᱭᱟ᱾ ᱱᱤᱛᱚᱜ ᱦᱚᱸ ᱞᱟᱹᱭᱚᱜᱼᱟ ᱡᱮ ᱛᱮᱦᱮᱧᱟᱜ ᱫᱤᱱ ᱨᱮ ᱡᱟᱦᱟᱸ ᱫᱚ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱛᱟᱦᱮᱸ ᱠᱟᱱᱟ ᱱᱩᱭ ᱟᱵᱚ ᱨᱟᱥᱴᱨᱚᱯᱚᱛᱤ, ᱱᱤᱛᱚᱜ ᱦᱚᱸ ᱢᱮᱱᱟᱜ ᱟᱠᱟᱫᱮᱭᱟ ᱟᱵᱚ ᱛᱤᱨᱞᱟᱹ, ᱡᱟᱦᱟᱸ ᱫᱚ ᱫᱨᱚᱯᱚᱫᱤ ᱢᱩᱨᱢᱩ᱾ ᱫᱨᱚᱯᱚᱫᱤ ᱢᱩᱨᱢᱩ᱾ ᱟᱯᱮ ᱠᱤ ᱜᱚᱨᱚᱵᱽ ᱯᱮ ᱟᱴᱠᱟᱨᱟ? ᱟᱯᱮ ᱠᱤ ᱜᱚᱨᱚᱵᱽ ᱯᱮ ᱟᱴᱠᱟᱨᱟ? ᱦᱮᱸ, ᱟᱴᱠᱟᱨᱟᱞᱮ, ᱜᱚᱨᱚᱵᱽ ᱞᱮ ᱟᱴᱠᱟᱨᱟ᱾ ᱱᱤᱭᱟᱹ ᱛᱮᱜᱮ ᱞᱟᱹᱭ ᱜᱟᱱᱚᱜᱼᱟ ᱡᱮ ᱚᱠᱚᱭ ᱦᱚᱸ ᱵᱟᱵᱚᱱ ᱠᱚᱢᱟ᱾ ᱡᱟᱦᱟᱸ ᱵᱚᱱ ᱞᱟᱹᱭ ᱛᱟᱦᱮᱸᱜᱼᱟ, ᱦᱮᱸ, ᱚᱠᱚᱭ ᱵᱟᱵᱚᱱ ᱡᱮ ᱛᱤᱨᱞᱟᱹ ᱠᱚᱫᱚ ᱱᱚᱝᱠᱟ ᱞᱟᱹᱭ ᱠᱟᱱᱟ, ᱩᱱᱠᱩ ᱫᱚ ᱡᱮ ᱫᱟᱠᱟ ᱴᱩᱠᱩᱡ ᱜᱮᱠᱚ ᱧᱮᱞᱟ, ᱥᱮ ᱪᱩᱱ ᱪᱩᱱ ᱜᱷᱟᱱᱴᱟ ᱥᱮ ᱜᱩᱨᱤᱡ ᱜᱤᱰᱤ ᱜᱮᱠᱚ ᱜᱟᱱᱚᱜᱼᱟ᱾ ᱢᱮᱱᱠᱷᱟᱱ ᱚᱱᱟ ᱠᱤ ᱱᱤᱛᱚᱜ ᱟᱨ ᱢᱮᱱᱟᱜ ᱜᱮᱭᱟ? ᱵᱟᱝ, ᱵᱟᱝ, ᱱᱤᱛᱚᱜ ᱚᱱᱟ ᱫᱚ ᱵᱟᱹᱱᱩᱜᱼᱟ᱾ ᱛᱤᱨᱞᱟᱹ ᱟᱡ ᱠᱩᱥᱤ ᱛᱮ ᱥᱟᱱᱟᱢᱟᱜ ᱮ ᱠᱚᱨᱟᱣ ᱫᱟᱲᱮᱭᱟᱜᱼᱟ, ᱥᱟᱱᱟᱢ ᱠᱟᱹᱢᱤ ᱦᱚᱨᱟ ᱞᱟᱦᱟ ᱦᱚᱸ ᱞᱟᱦᱟ ᱫᱟᱲᱮᱭᱟᱜᱼᱟ᱾ ᱢᱟᱱᱮ ᱚᱲᱟᱜ ᱥᱚᱝᱥᱟᱨ ᱨᱮᱱᱟᱜ ᱦᱚᱸ ᱟᱨ ᱵᱟᱭᱨᱮ ᱚᱯᱷᱤᱥᱤᱭᱟᱞ ᱦᱚᱸ, ᱢᱟᱱᱮ ᱯᱟᱲᱦᱟᱣ ᱥᱮᱫ ᱦᱚᱸ, ᱚᱞ ᱥᱮᱫ ᱦᱚᱸ, ᱡᱚᱛᱚ ᱥᱮᱫ ᱜᱮ᱾ ᱟᱵᱚᱣᱟᱜ ᱱᱚᱣᱟ ᱡᱟᱦᱟᱸ ᱥᱮᱪᱮᱫ ᱠᱟᱱᱟ ᱯᱮ, ᱡᱟᱦᱟᱸ ᱯᱮ ᱚᱞ ᱤᱛᱩᱱ ᱟᱥᱲᱟ ᱨᱮ ᱡᱟᱦᱟᱸ ᱯᱮ ᱥᱮᱪᱮᱫᱚᱜ ᱠᱟᱱᱟ, ᱟᱨ ᱡᱟᱦᱟᱸ ᱫᱚ ᱟᱵᱚ ᱵᱟᱝᱞᱟ ᱢᱤᱰᱤᱭᱟᱢ ᱛᱮ ᱡᱟᱦᱟᱸ ᱥᱮᱪᱮᱫ ᱦᱩᱭᱩᱜ ᱠᱟᱱᱟ, ᱚᱱᱟ ᱛᱟᱞᱟᱨᱮ ᱪᱮᱫ ᱵᱷᱮᱜᱟᱨ ᱯᱮ ᱧᱮᱞ ᱧᱟᱢ ᱮᱫᱟ? ᱟᱯᱮᱭᱟᱜ ᱞᱮᱠᱟ ᱠᱟᱛᱮ ᱪᱮᱫ ᱵᱷᱮᱜᱟᱨ ᱧᱮᱞ ᱧᱟᱢᱚᱜ ᱠᱟᱱᱟ ᱟᱯᱮ ᱛᱟᱞᱟᱨᱮ? ᱢᱟᱱᱮ ᱵᱷᱤᱱᱟᱹ ᱪᱮᱫ ᱪᱮᱫ ᱵᱩᱡᱷᱟᱹᱜ ᱠᱟᱱᱟ, ᱡᱮ ᱱᱚᱰᱮ ᱪᱮᱫ ᱨᱟᱹᱥᱠᱟᱹ ᱯᱮ ᱵᱩᱡᱽ ᱮᱫᱟ, ᱚᱸᱰᱮ ᱪᱮᱫ ᱞᱮᱠᱟ ᱯᱮ ᱵᱩᱡᱷᱟᱹᱣ ᱮᱫᱟ? ᱵᱷᱮᱜᱟᱨ ᱫᱚ ᱚᱱᱠᱟ ᱫᱚ ᱵᱟᱝ᱾ ᱢᱟᱱᱮ ᱚᱸᱰᱮᱱᱟᱜ ᱡᱟᱦᱟᱸ ᱥᱮᱪᱮᱫ ᱠᱟᱱᱟ, ᱚᱱᱟ ᱫᱚ ᱵᱟᱝᱞᱟ ᱛᱮᱵᱚᱱ ᱥᱮᱪᱮᱫᱚᱜ ᱠᱟᱱᱟ ᱛᱚ? ᱱᱚᱰᱮ ᱫᱚ ᱥᱟᱱᱛᱟᱲᱤ ᱛᱮ, ᱟᱢᱟᱜ ᱥᱟᱱᱛᱟᱲᱤ ᱛᱮ, ᱱᱤᱡᱮᱨᱟᱜ ᱟᱲᱟᱝ ᱛᱮ, ᱱᱤᱡᱮᱨᱟᱜ ᱢᱟᱛᱨᱤ ᱵᱷᱟᱥᱟ ᱟᱨᱠᱤ, ᱡᱮᱴᱟ ᱡᱮᱢᱚᱱ ᱟᱭᱳ ᱟᱲᱟᱝ, ᱚᱱᱟᱛᱮ ᱟᱨᱠᱤ ᱞᱮ ᱥᱮᱪᱮᱫᱚᱜ ᱠᱟᱱᱟ, ᱚᱱᱟᱜᱮ ᱟᱹᱰᱤ ᱨᱟᱹᱥᱠᱟᱹ᱾ ᱟᱹᱰᱤ ᱨᱟᱹᱥᱠᱟᱹ ᱯᱮ ᱟᱴᱠᱟᱨ ᱮᱫᱟ᱾ ᱥᱮ ᱫᱤᱥᱚᱢ ᱦᱚᱲ ᱱᱚᱣᱟ ᱜᱮᱠᱚ ᱞᱟᱹᱭ ᱟᱠᱚᱣᱟ ᱡᱮ ᱱᱚᱣᱟ ᱫᱚ ᱡᱟᱱᱟᱢ ᱟᱲᱟᱝ ᱥᱮᱪᱮᱫ ᱜᱮ ᱥᱚᱨᱮᱥ ᱥᱮᱪᱮᱫ ᱠᱟᱱᱟ᱾ ᱦᱳᱭ, ᱥᱚᱨᱮᱥ ᱥᱮᱪᱮᱫ᱾ ᱱᱚᱜᱼᱚᱭ ᱡᱮ ᱛᱮᱦᱮᱧ ᱢᱟᱪᱮᱫ ᱢᱟᱦᱟ ᱯᱮ ᱢᱟᱱᱟᱣ ᱠᱮᱫ, ᱢᱟᱪᱮᱫ ᱢᱟᱦᱟ ᱢᱟᱱᱟᱣ ᱨᱮ ᱟᱯᱮ ᱪᱮᱫ ᱞᱮᱠᱟ ᱨᱟᱹᱥᱠᱟᱹ ᱯᱮ ᱟᱴᱠᱟᱨ ᱠᱮᱫᱟ? ᱨᱟᱹᱥᱠᱟᱹ, ᱟᱹᱰᱤ ᱨᱟᱹᱥᱠᱟᱹ᱾ ᱜᱚᱢᱠᱮ ᱠᱚ ᱡᱟᱦᱟᱱᱟᱜ ᱠᱚᱠᱚ ᱞᱟᱹᱭ ᱠᱮᱫᱟ, ᱚᱱᱟᱨᱮ ᱠᱤ ᱡᱟᱦᱟᱱᱟᱜ ᱠᱤᱪᱷᱩ ᱱᱟᱣᱟᱱᱟᱜ ᱯᱮ ᱧᱟᱢ ᱠᱮᱫᱟ? ᱦᱮᱸ, ᱱᱟᱣᱟᱱᱟᱜ ᱞᱮ ᱧᱟᱢ ᱠᱮᱫ ᱜᱮᱭᱟ, ᱟᱹᱰᱤ ᱜᱟᱱ᱾ ᱛᱟᱦᱞᱮ ᱱᱚᱣᱟ ᱠᱟᱱ ᱜᱮᱭᱟ ᱡᱮ ᱢᱟᱪᱮᱫ ᱢᱟᱦᱟ ᱨᱮ ᱢᱟᱪᱮᱫᱟᱜ ᱡᱟᱦᱟᱸ ᱜᱩᱱᱟᱜᱩᱱ ᱦᱩᱭᱩᱜ ᱠᱟᱱᱟ, ᱥᱮ ᱢᱟᱪᱮᱫ ᱞᱮᱠᱟ ᱠᱟᱛᱮ, ᱢᱟᱱᱮ ᱪᱮᱫ ᱞᱮᱠᱟ ᱠᱟᱛᱮ ᱯᱟᱹᱣᱲᱤ ᱞᱟᱦᱟ ᱜᱟᱱᱚᱜᱼᱟ, ᱱᱚᱣᱟ ᱠᱚᱜᱮ ᱛᱮᱦᱮᱧᱟᱜ ᱥᱮᱪᱮᱫ᱾ ᱟᱭᱢᱟ ᱥᱟᱨᱦᱟᱣ ᱥᱟᱱᱟᱢ ᱠᱚᱜᱮ᱾ ᱫᱚᱦᱲᱟ ᱠᱟᱨᱛᱮ ᱟᱯᱮ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱥᱟᱱᱟᱢ ᱢᱟᱪᱮᱫᱤᱭᱟᱹ ᱠᱚ, ᱦᱟᱯᱮᱱ ᱫᱤᱱ ᱨᱮ ᱟᱯᱮ ᱞᱟᱦᱟ ᱦᱤᱡᱩᱜ ᱛᱟᱵᱚᱱ ᱯᱮ᱾ ᱦᱟᱯᱮᱱ ᱫᱤᱱ ᱨᱮᱜᱮ ᱟᱯᱮ ᱜᱮ ᱟᱹᱜᱩᱣᱟᱹᱱ ᱠᱟᱱᱟ ᱯᱮ, ᱟᱯᱮ ᱜᱮ ᱦᱚᱨ ᱫᱤᱥᱟᱹ ᱯᱮ ᱩᱫᱩᱜ ᱟᱠᱚ ᱛᱟᱵᱚᱱᱟ᱾ ᱛᱮᱦᱮᱧ ᱢᱟᱪᱮᱫ ᱢᱟᱦᱟ ᱨᱮ ᱟᱯᱮ ᱢᱟᱪᱮᱫ ᱢᱟᱪᱮᱛᱟᱹᱱᱤ ᱠᱟᱱ ᱛᱟᱵᱚᱱᱟ ᱯᱮ ᱦᱟᱯᱮᱱ ᱫᱤᱱ ᱨᱮᱱ᱾ ᱱᱚᱣᱟ ᱠᱚ ᱫᱤᱥᱟᱹ ᱠᱟᱛᱮ ᱢᱟ ᱥᱟᱱᱟᱢ ᱠᱚᱜᱮ ᱫᱚᱦᱲᱟ ᱠᱟᱨᱛᱮ ᱡᱚᱦᱟᱨ, ᱢᱟᱹᱱ ᱢᱟᱱᱚᱛ ᱥᱟᱨᱦᱟᱣ ᱠᱟᱛᱮ ᱱᱚᱰᱮ ᱜᱮ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱛᱟᱹᱨᱤ ᱨᱮ ᱢᱮᱱᱟᱜ ᱞᱟᱞᱜᱚᱲ ᱪᱟᱸᱜᱟ ᱥᱮᱢᱞᱮᱫ, ᱡᱟᱦᱟᱸ ᱵᱤᱫᱩ ᱪᱟᱸᱫᱟᱱ ᱚᱞ ᱤᱛᱩᱱ ᱟᱥᱲᱟ, ᱚᱸᱰᱮ ᱛᱮᱦᱮᱧᱟᱜ ᱡᱟᱦᱟᱸ 5 ᱥᱮᱯᱴᱮᱢᱵᱚᱨ, ᱚᱱᱟ ᱞᱮᱠᱟ ᱠᱟᱛᱮ ᱛᱮᱦᱮᱧ ᱱᱚᱣᱟ ᱢᱟᱪᱮᱫ ᱢᱟᱦᱟ ᱠᱚ ᱢᱟᱱᱟᱣ ᱮᱫᱟ᱾ ᱚᱱᱟ ᱢᱟᱪᱮᱫ ᱢᱟᱦᱟ ᱫᱚ ᱢᱟᱱᱟᱣ ᱦᱩᱭᱩᱜ ᱠᱟᱱᱟ ᱞᱟᱞᱜᱚᱲ ᱪᱟᱸᱜᱟ ᱥᱮᱢᱞᱮᱫ ᱨᱤᱱᱤᱡ ᱯᱟᱨᱥᱮᱛ ᱜᱚᱢᱠᱮ ᱢᱟᱹᱱ ᱢᱚᱝᱜᱚᱞ ᱴᱩᱰᱩᱣᱟᱜ ᱚᱲᱟᱜ ᱨᱮᱜᱮ᱾ ᱩᱱᱤ ᱜᱚᱢᱠᱮ ᱦᱚᱸᱵᱚᱱ ᱧᱟᱢ ᱟᱠᱟᱫᱮᱭᱟ᱾ ᱜᱚᱢᱠᱮ ᱡᱚᱦᱟᱨ ᱜᱮ᱾ ᱦᱮᱸ, ᱱᱚᱜᱼᱚᱭ ᱡᱮ ᱢᱟᱱᱟᱣ ᱦᱩᱭᱩᱜ ᱠᱟᱱ ᱫᱚ ᱟᱢᱟᱜ ᱚᱲᱟᱜ ᱨᱮ, ᱱᱚᱜᱼᱚᱭ ᱟᱢ, ᱱᱚᱣᱟ ᱫᱚ ᱟᱢᱟᱜ ᱚᱲᱟᱜ ᱠᱟᱱᱟ ᱛᱚ? ᱦᱮᱸ, ᱤᱧᱟᱹᱜ ᱚᱲᱟᱜ ᱠᱟᱱᱟ᱾ ᱱᱚᱣᱟ ᱨᱮ ᱱᱚᱜᱼᱚᱭ ᱡᱮ ᱴᱤᱪᱟᱨᱥ ᱴᱨᱮᱱᱤᱝ, ᱟᱵᱚᱣᱟᱜ ᱱᱚᱜᱼᱚᱭ ᱢᱟᱪᱮᱫ ᱢᱟᱦᱟ ᱵᱚᱱ ᱢᱟᱱᱟᱣ ᱮᱫᱟ, ᱱᱚᱣᱟ ᱫᱚ ᱪᱮᱫ ᱞᱮᱠᱟ ᱫᱤᱥᱟᱹ ᱠᱟᱛᱮ? ᱱᱚᱣᱟ ᱫᱚ ᱡᱚᱠᱷᱚᱱ ᱡᱷᱚᱛᱚ ᱦᱚᱲ ᱜᱮᱠᱚ ᱢᱟᱱᱟᱣ ᱛᱮ, ᱮᱠᱷᱚᱱ ᱟᱵᱚ ᱵᱟᱹᱭᱨᱤ ᱫᱤᱥᱚᱢ ᱦᱚᱸ, ᱢᱟᱱᱮ ᱮᱴᱟᱜ ᱡᱟᱹᱛᱤ ᱠᱚᱠᱚ ᱵᱟᱹᱭᱨᱤ ᱠᱚᱠᱚ ᱢᱟᱱᱟᱣᱮᱫ ᱛᱟᱵᱚᱱᱟ ᱡᱚᱠᱷᱚᱱ, ᱡᱮᱢᱚᱱ, ᱛᱟ ᱟᱵᱚ ᱦᱚᱸᱵᱚᱱ ᱢᱟᱱᱟᱣ ᱞᱮᱠᱷᱟᱱ ᱫᱚ ᱚᱱᱟ ᱫᱚ ᱪᱮᱫ ᱵᱟᱹᱲᱤᱡᱚᱜ ᱛᱟᱵᱚᱱᱟ? ᱵᱟᱝ ᱵᱟᱹᱲᱤᱡᱚᱜᱼᱟ᱾ ᱚᱱᱟ ᱨᱟᱹᱥᱠᱟᱹ ᱛᱮ ᱡᱮᱢᱚᱱ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚ ᱡᱷᱚᱛᱚ ᱠᱚᱠᱚ ᱞᱟᱹᱭ ᱠᱮᱫᱟ ᱠᱚ ᱡᱮ, "ᱢᱟ ᱛᱟᱦᱞᱮ ᱟᱵᱚ ᱦᱚᱸᱵᱚᱱ ᱢᱟᱱᱟᱣᱟ, ᱡᱚᱠᱷᱚᱱ ᱩᱱᱠᱩ ᱢᱟᱱᱮ ᱮᱴᱟᱜ ᱠᱚᱠᱚ ᱢᱟᱱᱟᱣᱮᱫ ᱛᱟᱵᱚᱱᱟ, ᱛᱟᱦᱞᱮ ᱟᱵᱚ ᱦᱚᱸ ᱢᱟᱱᱟᱣ ᱞᱮᱠᱷᱟᱱ ᱫᱚ ᱵᱟᱹᱲᱤᱡ ᱫᱚ ᱵᱟᱝ ᱵᱟᱹᱲᱤᱡᱚᱜ ᱜᱮᱭᱟ᱾" ᱚᱱᱟ ᱦᱚᱛᱮᱡ ᱛᱮ ᱱᱚᱣᱟ ᱠᱟᱛᱷᱟ ᱫᱚ᱾ ᱱᱚᱜᱼᱚᱭ ᱡᱮ ᱛᱮᱦᱮᱧᱟᱜ ᱫᱤᱱ ᱨᱮ ᱜᱩᱨᱩ ᱜᱚᱢᱠᱮ ᱥᱟᱶᱛᱮ ᱠᱟᱛᱮ ᱡᱮ ᱱᱚᱜᱼᱚᱭ ᱚᱞᱪᱤᱠᱤ ᱨᱮᱭᱟᱜ ᱠᱟᱛᱷᱟ ᱯᱮ ᱞᱟᱹᱭ ᱮᱫᱟ, ᱚᱱᱟ ᱪᱮᱫᱠᱟ ᱱᱚᱜᱼᱚᱭ ᱟᱯᱮ ᱟᱸᱡᱚᱢ ᱦᱩᱭ ᱠᱟᱱᱟ ᱡᱮ ᱡᱚᱥ ᱚᱞᱪᱤᱠᱤ ᱠᱟᱛᱮ ᱫᱚᱢᱮ ᱠᱟᱡᱟᱠ ᱯᱮ ᱠᱟᱹᱢᱤᱭᱮᱫᱟ᱾ ᱫᱤᱥᱚᱢ ᱦᱚᱲ ᱱᱚᱣᱟ ᱪᱮᱫ ᱥᱟᱸᱫᱮᱥᱮᱢ ᱮᱢᱟ ᱠᱚᱣᱟ? ᱪᱮᱫᱠᱟ? ᱟᱫᱚ ᱱᱚᱣᱟ ᱫᱚ ᱡᱮ ᱡᱟᱦᱟᱸ ᱜᱮ ᱢᱟᱱᱮ 2005 ᱨᱮ ᱡᱮᱢᱚᱱ ᱟᱵᱚ ᱡᱮᱢᱚᱱ ᱡᱷᱚᱛᱚ ᱦᱚᱲ ᱜᱮᱵᱚᱱ ᱢᱟᱱᱮ ᱵᱷᱟᱜᱮ ᱵᱚᱱ ᱪᱮᱫ ᱫᱟᱲᱮᱭᱟᱜ ᱢᱟ, ᱡᱟᱦᱟᱸᱭ ᱠᱚᱜᱮ ᱦᱮᱱᱟᱜ ᱟᱠᱟᱫ ᱵᱚᱱᱟ, ᱦᱟᱲᱟᱢ ᱠᱚ ᱵᱟ ᱜᱤᱫᱽᱨᱟᱹ ᱠᱚ, ᱡᱷᱚᱛᱚ ᱠᱚᱜᱮ ᱢᱟ ᱚᱱᱟ ᱟᱥᱟ ᱠᱟᱛᱮ ᱜᱮ ᱠᱩᱨᱩᱢᱩᱴᱩ ᱦᱩᱭ ᱟᱠᱟᱱᱟ, ᱵᱟᱝ ᱠᱩᱨᱩᱢᱩᱴᱩ ᱦᱩᱭᱩᱜ ᱠᱟᱱ ᱜᱮᱭᱟ᱾ ᱟᱨ ᱜᱤᱫᱽᱨᱟᱹ ᱠᱚᱦᱚᱸ ᱠᱚ, ᱯᱟᱹᱴᱷᱩᱣᱟᱹ ᱠᱚᱲᱟ ᱠᱚᱲᱟ ᱜᱤᱫᱽᱨᱟᱹ ᱠᱚᱦᱚᱸ, ᱩᱱᱠᱩ ᱠᱚᱦᱚᱸ ᱠᱚ ᱱᱟᱜ ᱠᱷᱟᱱ ᱠᱚ ᱟᱹᱰᱤ ᱡᱳᱨ ᱠᱚ ᱠᱩᱨᱩᱢᱩᱴᱩ ᱟᱠᱟᱫ ᱛᱟᱵᱚᱱᱟ᱾ ᱚᱱᱟ ᱞᱟᱹᱜᱤᱫ ᱛᱮᱜᱮ ᱟᱵᱚ ᱦᱚᱸ ᱟᱹᱰᱤ ᱡᱳᱨ ᱥᱟᱯᱲᱟᱣ ᱦᱩᱭ ᱟᱠᱟᱱᱟ ᱟᱨᱠᱤ, ᱱᱚᱣᱟ ᱞᱟᱹᱜᱤᱫ ᱛᱮᱜᱮ ᱟᱨᱠᱤ᱾ ᱱᱚᱜᱼᱚᱭ ᱡᱮ ᱠᱟᱹᱢᱤ ᱠᱟᱱ ᱛᱟᱵᱚᱱᱟ, ᱢᱤᱫᱴᱮᱱ ᱯᱨᱮᱥᱤᱰᱮᱱᱴ ᱠᱟᱱ ᱛᱟᱵᱚᱱᱟᱢ ᱪᱟᱸᱜᱟ ᱥᱮᱢᱞᱮᱫ, ᱟᱨ ᱚᱲᱟᱜ ᱨᱮᱦᱚᱸ ᱚᱞᱪᱤᱠᱤ ᱛᱮᱜᱮ ᱫᱷᱟᱨᱮ ᱫᱷᱟᱨᱮᱢ ᱚᱞ ᱟᱠᱟᱫᱟ, ᱚᱞᱪᱤᱠᱤ ᱛᱮᱜᱮ᱾ ᱱᱚᱣᱟ ᱤᱫᱤ ᱠᱟᱛᱮ ᱟᱢ, ᱥᱟᱱᱟᱢ ᱠᱚᱣᱟᱜ ᱜᱮᱛᱚ ᱱᱚᱣᱟ ᱢᱤᱫᱴᱮᱱ ᱢᱤᱥᱚᱱ ᱨᱮᱭᱟᱜ ᱢᱤᱫᱴᱟᱝ ᱯᱟᱹᱣᱲᱤ ᱠᱟᱱᱟ᱾ ᱦᱮᱸ, ᱵᱟᱠᱷᱟᱱ ᱱᱚᱣᱟ ᱚᱞᱪᱤᱠᱤ ᱛᱮᱜᱮ ᱵᱚᱱ ᱚᱞ ᱢᱟ᱾ ᱚᱱᱟ ᱦᱚᱛᱮᱡ ᱛᱮᱜᱮ ᱛᱚ ᱱᱚᱣᱟ ᱫᱚ ᱚᱞ, ᱟᱵᱚ ᱡᱟᱦᱟᱸᱭ ᱜᱮ ᱠᱚᱭᱚᱜᱼᱟ ᱥᱮ ᱪᱤᱠᱟᱹᱜᱼᱟ ᱡᱮ ᱱᱩᱠᱩ ᱟᱠᱚ ᱥᱟᱱᱛᱟᱲ ᱠᱟᱱᱟ ᱠᱚ, ᱥᱟᱱᱛᱟᱲ ᱟᱠᱚ ᱡᱩᱫᱤ ᱠᱚ, ᱫᱤᱠᱩ ᱫᱚ ᱵᱟᱝᱞᱟ ᱛᱮᱠᱚ ᱚᱞ ᱟᱛᱟ ᱠᱚ ᱠᱟᱱᱟ, ᱟᱨ ᱟᱵᱚ ᱫᱚ ᱥᱟᱱᱛᱟᱲ ᱛᱮ ᱡᱚᱠᱷᱚᱱ ᱟᱵᱚ ᱵᱚᱱ ᱟᱹᱭᱩᱨ ᱠᱟᱱᱟ ᱵᱚᱱ ᱵᱟ ᱟᱹᱭᱩᱨ ᱮᱫᱟ ᱵᱚᱱ, ᱡᱚᱛᱚ ᱱᱚᱣᱟ ᱠᱚ ᱡᱚᱛᱚ ᱵᱚᱱ ᱪᱮᱫ ᱫᱟᱵᱚᱱ, ᱛᱟᱦᱚᱞᱮ ᱟᱵᱚ ᱥᱟᱱᱛᱟᱲ ᱛᱮ ᱪᱤᱠᱤ ᱛᱮ ᱚᱞ ᱫᱚ ᱢᱤᱫᱴᱟᱝ ᱵᱟᱹᱲᱤᱡ ᱫᱚ ᱵᱟᱝ ᱠᱟᱱᱟ ᱥᱮ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ ᱱᱚᱣᱟ ᱫᱚ᱾ ᱚᱱᱟ ᱦᱚᱛᱮᱡ ᱛᱮ ᱟᱹᱞᱤᱧ ᱢᱟ ᱨᱟᱹᱥᱠᱟᱹ ᱜᱮᱞᱤᱧ ᱟᱴᱠᱟᱨ ᱠᱮᱫ ᱛᱮ ᱟᱫᱚ ᱱᱚᱣᱟ ᱜᱮ ᱟᱹᱞᱤᱧ ᱫᱚ ᱥᱟᱱᱛᱟᱲ ᱛᱮᱜᱮ ᱞᱤᱧ ᱚᱞ ᱟᱠᱟᱫᱟ ᱪᱤᱠᱤ ᱛᱮᱜᱮ᱾ ᱢᱟᱪᱮᱫ ᱢᱟᱦᱟ ᱫᱚ ᱟᱯᱮ ᱛᱤᱥ ᱠᱷᱚᱱ ᱱᱚᱝᱠᱟ ᱯᱮ ᱢᱟᱱᱟᱣ ᱟᱹᱜᱩᱭᱮᱫ ᱛᱟᱵᱚᱱᱟ? ᱢᱟᱪᱮᱫ ᱢᱟᱦᱟ ᱫᱚ ᱱᱟᱜ ᱠᱷᱟᱱ ᱟᱞᱮ ᱫᱚ ᱱᱚᱰᱮ ᱫᱚ ᱫᱤᱱ ᱠᱟᱞᱚᱢ ᱠᱷᱚᱱᱟᱜ ᱜᱮ ᱱᱟᱜ ᱠᱷᱟᱱ ᱥᱟᱯᱲᱟᱣ ᱦᱩᱭ ᱟᱠᱟᱱᱟ ᱛᱚ, ᱱᱚᱣᱟ ᱟᱫᱚ ᱫᱤᱱ ᱠᱟᱞᱚᱢ ᱠᱷᱚᱱᱟᱜ ᱜᱮ ᱢᱟᱪᱮᱫ ᱢᱟᱦᱟ ᱫᱚ ᱢᱟᱱᱟᱣ ᱦᱩᱭᱩᱜ ᱠᱟᱱᱟ᱾ ᱟᱫᱚ ᱱᱮᱥ ᱦᱚᱸ ᱱᱮᱥ ᱠᱚᱫᱚ ᱟᱨᱦᱚᱸ ᱵᱟᱹᱲᱛᱤ ᱠᱚᱜᱮ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚ ᱟᱨᱦᱚᱸ ᱫᱤᱱ ᱠᱟᱞᱚᱢ ᱫᱚ ᱠᱟᱹᱴᱤᱡ ᱚᱞᱯᱚ ᱫᱷᱟᱨᱟ ᱜᱮᱠᱚ ᱛᱟᱦᱮᱸ ᱠᱟᱱᱟ, ᱱᱮᱥ ᱫᱚᱠᱚ ᱥᱟᱸᱜᱮ ᱧᱚᱜ ᱟᱠᱟᱱᱟ᱾ ᱚᱱᱟ ᱦᱚᱛᱮᱡ ᱛᱮ ᱟᱫᱚ ᱱᱤᱛᱚᱜ ᱫᱚ ᱢᱟᱱᱮ ᱟᱨᱦᱚᱸ ᱨᱟᱹᱥᱠᱟᱹ ᱜᱮ ᱵᱩᱡᱷᱟᱹᱜ ᱠᱟᱱᱟ, ᱵᱟ ᱟᱹᱭᱩᱨ ᱦᱩᱭᱩᱜ ᱠᱟᱱᱟ, ᱡᱚᱛᱚ ᱠᱚᱜᱮ ᱟᱹᱰᱤ ᱢᱚᱡᱽ ᱜᱮᱠᱚ ᱵᱩᱡᱷᱟᱹᱣ ᱮᱫᱟ, ᱟᱹᱰᱤ ᱨᱟᱹᱥᱠᱟᱹ ᱠᱚ ᱵᱩᱡᱷᱟᱹᱣ ᱮᱫᱟ᱾ ᱚᱱᱟᱛᱮ ᱡᱚᱛᱚ ᱜᱮᱠᱚ ᱨᱟᱹᱥᱠᱟᱹ ᱠᱚ ᱵᱩᱡᱷᱟᱹᱣ ᱛᱮ ᱡᱚᱛᱚ ᱜᱮ ᱦᱤᱡᱩᱜ ᱠᱚ ᱢᱟᱱᱮ ᱠᱚ ᱨᱤᱠᱟᱹᱜ ᱠᱟᱱᱟ ᱟᱨᱠᱤ᱾ ᱛᱮᱦᱮᱧ ᱡᱟᱦᱟᱸ ᱢᱟᱪᱮᱫ ᱢᱟᱦᱟ ᱨᱮ ᱡᱟᱦᱟᱸᱭ ᱱᱮᱣᱛᱟ ᱠᱚᱠᱚ ᱛᱟᱦᱮᱸ ᱠᱟᱱ, ᱱᱮᱣᱛᱟ ᱯᱮᱲᱟ ᱠᱚᱠᱚ ᱛᱟᱦᱮᱸ ᱠᱟᱱᱟ? ᱛᱟᱦᱮᱸ ᱠᱟᱱᱟ ᱠᱚ, ᱦᱮᱸ᱾ ᱢᱚᱱᱰᱚᱞ ᱜᱚᱢᱠᱮ ᱛᱟᱦᱮᱸ ᱠᱟᱱᱟ, ᱥᱤᱝᱨᱟᱹᱭ ᱜᱚᱢᱠᱮ ᱛᱟᱦᱮᱸ ᱠᱟᱱᱟ, ᱟᱨ ᱦᱟᱱᱠᱤᱱ ᱤᱭᱟᱹ ᱨᱮᱱ, ᱦᱚᱸ, ᱩᱱᱠᱤᱱ ᱠᱤᱥᱠᱩ ᱛᱟᱦᱮᱸ ᱠᱟᱱᱟ᱾ ᱤᱭᱟᱹ, ᱯᱨᱮᱥᱤᱰᱮᱱᱴ ᱱᱚᱜᱮᱱ ᱱᱟᱛᱷ᱾ ᱱᱚᱜᱮᱱ ᱦᱚᱸ ᱩᱱᱤ ᱛᱟᱦᱮᱸ ᱠᱟᱱᱟ᱾ ᱛᱟᱨᱯᱚᱨᱮ ᱟᱨᱚ ᱱᱩᱭ ᱤᱭᱟᱹ ᱛᱟᱦᱮᱸ ᱠᱟᱱᱟ᱾ ᱚᱱᱠᱟ ᱜᱮ ᱢᱟᱨᱮ ᱢᱟᱨᱮ ᱥᱮᱢᱞᱮᱫ ᱠᱟᱹᱢᱤᱭᱟᱹ ᱠᱚ ᱦᱚᱸ, ᱦᱚᱸ, ᱡᱚᱛᱚ ᱡᱟᱦᱟᱸ ᱜᱮ ᱢᱟᱨᱮ ᱢᱟᱨᱮ ᱠᱚ ᱥᱮᱢᱞᱮᱫ ᱠᱚ ᱢᱟᱲᱟᱝ ᱨᱮᱠᱚ ᱠᱟᱹᱢᱤ ᱠᱚ ᱛᱟᱦᱮᱸ ᱠᱟᱱᱟ, ᱩᱱᱠᱩ ᱠᱚ ᱡᱚᱛᱚ ᱠᱚᱜᱮ ᱱᱟᱜ ᱠᱷᱟᱱ ᱱᱮᱣᱛᱟ ᱫᱚ ᱦᱩᱭ ᱟᱠᱟᱱᱟ ᱟᱨᱠᱤ᱾ ᱥᱟᱸᱜᱮ ᱯᱟᱹᱴᱷᱩᱣᱟᱹ ᱠᱚᱫᱚ ᱪᱮᱫ ᱞᱮᱠᱟ ᱠᱚ ᱡᱟᱣᱨᱟ ᱞᱮᱱᱟ? ᱯᱟᱹᱴᱷᱩᱣᱟᱹ ᱠᱚ ᱟᱹᱰᱤ ᱥᱟᱸᱜᱮ ᱜᱮᱠᱚ ᱡᱟᱣᱨᱟ ᱞᱮᱱᱟ ᱠᱚ, ᱵᱟ ᱟᱨᱦᱚᱸ ᱮᱱᱛᱮᱫ ᱦᱤᱡᱩᱜ ᱨᱮᱱᱟᱜ ᱜᱮ ᱟᱨᱦᱚᱸ ᱠᱚ ᱚᱱᱠᱟ ᱠᱚ ᱞᱟᱹᱭ ᱮᱫᱟ ᱡᱮ ᱫᱮᱨ ᱛᱟᱦᱚᱞᱮ ᱟᱫᱚ ᱛᱟᱹᱣ ᱥᱟᱱᱟᱢ ᱯᱟᱹᱴᱷᱩᱣᱟᱹ ᱠᱚ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱫᱚ ᱩᱱᱠᱩ ᱫᱚ ᱱᱚᱛᱮ ᱫᱚ ᱵᱟᱝ ᱠᱚ ᱦᱮᱡ ᱫᱟᱲᱮ ᱠᱟᱣᱫᱟ, ᱚᱱᱠᱟ ᱜᱮ ᱦᱟᱹᱴᱤᱧ ᱟᱠᱟᱱᱟ ᱠᱚ ᱟᱨᱠᱤ ᱱᱚᱣᱟ ᱠᱚᱞᱮᱡᱽ ᱨᱮᱱ ᱠᱚ ᱵᱟ ᱟᱨᱦᱚᱸ ᱮᱱᱛᱮᱫ ᱱᱚᱰᱮ ᱡᱟᱦᱟᱸ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚ ᱱᱚᱰᱮ ᱟᱵᱚ ᱥᱩᱨ ᱨᱮ ᱢᱮᱱᱟᱜ ᱟᱠᱟᱫ ᱛᱟᱵᱚᱱᱟ, ᱡᱟᱦᱟᱸ ᱮᱱᱛᱮᱫ ᱩᱱᱠᱩ ᱠᱚ ᱯᱟᱲᱦᱟᱣ ᱦᱩᱭᱩᱜ ᱠᱟᱱᱟ, ᱩᱱᱠᱩ ᱠᱚᱲᱟ ᱠᱩᱲᱤ ᱜᱤᱫᱽᱨᱟᱹ ᱠᱚᱜᱮ ᱡᱚᱛᱚ ᱜᱮᱠᱚ ᱦᱮᱡ ᱟᱠᱟᱱᱟ ᱠᱚ, ᱥᱮᱴᱮᱨ ᱟᱠᱟᱱᱟ ᱠᱚ ᱡᱚᱛᱚ ᱜᱮ, ᱵᱷᱟᱜᱮ ᱠᱚ ᱠᱩᱥᱤ ᱟᱠᱟᱱᱟ ᱠᱚ, ᱟᱨ ᱚᱱᱟᱛᱮ ᱟᱹᱰᱤ ᱡᱳᱨ ᱠᱚ ᱨᱟᱹᱥᱠᱟᱹ ᱠᱚ ᱵᱩᱡᱷᱟᱹᱣ ᱮᱫᱟ᱾ ᱟᱭᱢᱟ ᱥᱟᱨᱦᱟᱣ ᱜᱚᱢᱠᱮ᱾ ᱡᱚᱦᱟᱨ ᱜᱮ᱾